ᱡᱚᱢᱟᱭ, ᱵᱟᱭ ᱡᱚᱢᱟᱭ᱾ ᱦᱮᱸ, ᱢᱮᱨᱚᱢ ᱠᱚᱫᱚ ᱦᱚᱸᱜᱼᱚ ᱱᱚᱝᱠᱟ ᱞᱮ ᱩᱰᱩᱠ ᱛᱷᱤᱨ ᱟᱠᱟᱫ ᱠᱚᱣᱟ᱾ ᱟᱨ ᱱᱚᱣᱟ ᱫᱷᱟᱨᱮ ᱥᱤᱛᱩᱝ ᱦᱮᱡ ᱞᱮᱱᱠᱷᱟᱱ ᱜᱮ ᱫᱚᱢᱮ ᱟᱨ ᱠᱚ ᱫᱚᱱ ᱪᱩᱲᱩᱜ ᱪᱩᱲᱩᱜ ᱠᱚ ᱫᱚᱱ ᱵᱟᱲᱟᱭᱟᱠᱚ ᱱᱩᱠᱩ ᱱᱩᱱᱟᱹᱜ ᱜᱟᱱ ᱠᱚ᱾ ᱟᱨ ᱵᱤᱴᱤ ᱫᱚ ᱱᱩᱠᱩ ᱥᱟᱶᱛᱮ ᱮᱛᱚ ᱥᱟᱨᱟᱫᱤᱱᱮ ᱠᱷᱮᱞ ᱠᱟᱱᱟᱭ ᱥᱮ, ᱥᱮᱛᱟᱜ ᱯᱟᱭᱟᱨ ᱨᱮ ᱠᱷᱟᱹᱡᱟᱹᱲᱤ ᱡᱚᱢ ᱟᱠᱟᱫ ᱛᱮ ᱠᱷᱮᱞ ᱠᱟᱱᱟᱭ᱾ ᱨᱮᱭᱟᱲᱮᱫ ᱢᱮᱭᱟ? ᱨᱮᱭᱟᱲ? ᱦᱮᱸ? ᱩᱱᱤ ᱫᱚ ᱟᱡ ᱫᱚ ᱵᱟᱝ ᱠᱟᱱ ᱫᱚᱭ, ᱚᱱᱟ ᱛᱮᱜᱮ ᱨᱚᱜᱮ ᱠᱟᱱᱟᱭ, ᱵᱟᱢ ᱧᱮᱞᱮ ᱠᱟᱱᱟ? ᱦᱮᱸ, ᱟᱡ ᱢᱟ ᱠᱟᱱᱟᱭ ᱥᱮ᱾ ᱦᱮᱸ, ᱟᱹᱜᱩᱭᱮᱢ, ᱟᱹᱜᱩᱭᱮᱢ, ᱟᱡ ᱢᱟ ᱴᱷᱮᱱ ᱟᱹᱜᱩᱭᱮᱢ᱾ ᱱᱩᱭ ᱫᱚ ᱟᱡ ᱢᱟ ᱯᱩᱨᱟᱹ ᱡᱮᱨᱚᱠᱥ ᱠᱚᱯᱤ ᱞᱮᱠᱟᱜᱮ, ᱟᱡ ᱭᱩ ᱞᱮᱠᱟᱜᱮ ᱱᱩᱭᱴᱟᱜ ᱫᱚ᱾ ᱮᱠᱫᱚᱢ ᱠᱟᱵᱽᱨᱟ ᱚᱱᱠᱟ ᱜᱮ᱾ ᱟᱨ ᱫᱚᱢᱮ ᱪᱩᱲᱩᱜ ᱪᱩᱲᱩᱜ ᱫᱚᱱ ᱟᱹᱪᱩᱨ ᱫᱟᱭ ᱱᱩᱭᱴᱟᱜ ᱫᱚ᱾ ᱦᱮᱸ ᱥᱮ? ᱪᱮᱠᱟ ᱫᱚᱱ ᱮᱫᱟᱭ? ᱟᱹᱱᱤ ᱪᱟᱹᱲᱩᱜ ᱪᱟᱹᱲᱩᱜ ᱮ ᱫᱚᱱ ᱮᱫᱟᱭ᱾ ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢ ᱦᱩᱭᱩᱜ ᱠᱟᱱᱟ᱾ ᱟᱨ ᱦᱚᱞᱟ ᱫᱚ ᱥᱮᱛᱟᱜ ᱥᱮᱫ ᱠᱷᱚᱱᱟᱜ ᱜᱮ ᱮᱛᱚᱭ ᱫᱟᱜ ᱮᱫ ᱛᱟᱦᱮᱸᱫ, ᱡᱷᱤᱯᱤᱨ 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 ᱥᱟᱨᱟ ᱜᱷᱟᱹᱲᱤ ᱜᱮ ᱫᱟᱜ ᱮᱫ ᱛᱟᱦᱮᱸᱫ᱾ ᱛᱮᱦᱮᱧᱟᱜ ᱨᱤᱢᱤᱞ ᱫᱚ ᱢᱚᱴᱟᱢᱩᱴᱤ ᱨᱤᱢᱤᱞ ᱠᱚᱫᱚ ᱢᱮᱱᱟᱜᱼᱟ, ᱵᱟᱹᱲᱛᱤ ᱧᱚᱜ ᱜᱮ ᱜᱚᱴᱟ ᱪᱟᱨᱚ ᱯᱟᱥᱴᱟ ᱨᱤᱢᱤᱞ ᱠᱚᱫᱚ ᱢᱮᱱᱟᱜᱼᱟ᱾ ᱟᱨ ᱫᱟᱜ ᱫᱚ ᱛᱮᱦᱮᱧ ᱫᱚ ᱥᱮᱛᱟᱜ ᱠᱷᱚᱱᱟᱜ ᱫᱚ ᱵᱟᱭ ᱫᱟᱜ ᱟᱠᱟᱫᱟ᱾ ᱦᱚᱞᱟ ᱫᱚ ᱮᱛᱚᱭ ᱫᱟᱜ ᱮᱫ ᱛᱟᱦᱮᱸᱫ, ᱢᱟᱱᱮ ᱮᱠ ᱡᱳᱨ ᱦᱚᱸ ᱵᱟᱝ ᱠᱟᱱᱟ ᱟᱨ ᱟᱥᱛᱮ ᱦᱚᱸ ᱵᱟᱝ ᱠᱟᱱᱟ, ᱱᱚᱝᱠᱟ ᱡᱷᱤᱯᱤᱨ ᱡᱷᱤᱯᱤᱨ᱾ ᱟᱨ ᱛᱤᱱᱟᱹᱜ ᱜᱟᱱ ᱦᱳᱲᱳ ᱠᱚᱛᱚ ᱵᱷᱟᱹᱭ ᱯᱨᱟᱭ ᱞᱚᱦᱚᱫ ᱪᱟᱵᱟ ᱟᱠᱟᱱᱟ, ᱚᱱᱟ ᱠᱚᱫᱚ ᱦᱟᱸᱜ ᱵᱟᱹᱧ ᱫᱮᱠᱷᱟᱣᱮᱫ ᱛᱟᱵᱚᱱᱟ, ᱟᱹᱰᱤ ᱵᱟᱝ ᱴᱷᱤᱠ ᱜᱮ ᱧᱮᱞᱚᱜ ᱠᱟᱱᱟ᱾ ᱟᱹᱰᱤ ᱞᱚᱦᱚᱫ ᱪᱟᱵᱟ ᱟᱠᱟᱱᱟ ᱜᱚᱴᱟ ᱢᱟᱴᱷ ᱠᱚᱨᱮᱱᱟᱜ᱾ ᱟᱞᱮ ᱥᱩᱢᱩᱝᱟᱜ ᱫᱚ ᱵᱟᱝ, ᱡᱷᱚᱛᱚ ᱦᱚᱲᱟᱜ ᱜᱮ ᱞᱚᱦᱚᱫ ᱪᱟᱵᱟ ᱟᱠᱟᱱᱟ᱾ ᱟᱨ ᱡᱟᱦᱟᱸ ᱥᱚᱵᱽᱡᱤ ᱞᱮᱠᱟᱱᱟᱜ ᱤᱭᱟᱹ ᱠᱚ ᱛᱟᱦᱮᱸ ᱠᱟᱱᱟ, ᱚᱱᱟ ᱠᱚᱦᱚᱸ ᱥᱚᱵᱽᱡᱤ ᱠᱚ ᱨᱚᱦᱚᱭ ᱦᱩᱭ ᱞᱮᱱᱟ, ᱚᱱᱟ ᱥᱟᱱᱟᱢᱟᱜ ᱠᱚᱜᱮ ᱦᱟᱸᱜ ᱱᱚᱥᱴᱚ ᱯᱚᱡᱤᱥᱚᱱ ᱨᱮᱜᱮ ᱪᱟᱞᱟᱣ ᱟᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱛᱮᱦᱮᱧᱟᱜ ᱜᱷᱩᱢᱥᱟᱹᱱᱤ ᱜᱷᱩᱢᱥᱟᱹᱱᱤ ᱦᱟᱸᱜ ᱢᱮᱱᱟᱜᱼᱟ᱾ ᱟᱨ ᱦᱚᱞᱟ ᱫᱚ ᱠᱟᱹᱴᱤᱡ ᱵᱟᱹᱲᱛᱤ ᱨᱟᱵᱟᱝ ᱵᱩᱡᱷᱟᱹᱜ ᱠᱟᱱ ᱛᱟᱦᱮᱸᱫ, ᱛᱮᱦᱮᱧ ᱫᱚ ᱚᱱᱠᱟ ᱞᱮᱠᱟ ᱫᱚ ᱵᱟᱝ ᱨᱟᱵᱟᱝ ᱵᱩᱡᱷᱟᱹᱜ ᱠᱟᱱᱟ᱾ ᱟᱨ ᱤᱧ ᱫᱚ ᱱᱤᱛᱚᱜ ᱫᱟᱠᱟ ᱠᱚ ᱡᱚᱢ ᱦᱩᱭ ᱟᱠᱟᱱᱟ ᱦᱟᱸᱜ ᱠᱷᱟᱡ᱾ ᱱᱤᱛᱚᱜ ᱫᱚ ᱦᱟᱸᱜ ᱢᱮᱨᱚᱢ ᱟᱲᱟᱜ ᱥᱮᱫ ᱤᱧ ᱪᱟᱞᱟᱜᱼᱟ᱾ ᱱᱩᱭ ᱫᱚ ᱰᱤᱥ ᱠᱚᱭ ᱜᱟᱥᱟᱣ ᱛᱟᱭᱟ ᱵᱟᱝ? ᱰᱤᱥ ᱠᱚᱭ ᱜᱟᱥᱟᱣᱟ᱾ ᱪᱚᱞᱚ ᱛᱟᱦᱚᱞᱮ᱾ ᱢᱮᱨᱚᱢ ᱫᱚ ᱦᱟᱸᱜ ᱱᱚᱣᱟ ᱞᱟᱴᱟ ᱠᱚᱨᱮ ᱜᱮ ᱦᱟᱸᱜ ᱤᱧ ᱟᱲᱟᱜ ᱟᱠᱟᱫ ᱠᱚᱣᱟ᱾ ᱟᱨ ᱚᱱᱛᱮ ᱨᱮᱜᱮ ᱦᱟᱸᱜ ᱚᱠᱟ ᱥᱮᱫ ᱨᱮᱪᱚ ᱠᱚ ᱵᱟᱭ ᱟᱠᱟᱱᱟ ᱠᱚ᱾ ᱟᱨ ᱵᱟᱹᱭ ᱵᱟᱹᱭ ᱛᱮ ᱦᱟᱸᱜ ᱩᱱᱠᱩ ᱠᱚᱜᱮ ᱯᱟᱱᱛᱮ ᱵᱟᱲᱟ ᱦᱩᱭᱩᱜᱼᱟ᱾ ᱟᱨ ᱛᱮᱦᱮᱧᱟᱜ ᱨᱤᱢᱤᱞ ᱠᱚᱫᱚ ᱵᱷᱟᱹᱭ ᱦᱚᱸᱜᱼᱚ ᱱᱚᱝᱠᱟᱱ ᱛᱟᱵᱚᱱᱟ, ᱵᱟᱝ ᱴᱷᱤᱠ ᱜᱮ ᱡᱷᱚᱛᱚ ᱠᱟᱹᱢᱤ ᱠᱚᱢᱟ, ᱪᱮᱫ ᱠᱟᱹᱢᱤ ᱦᱚᱸ ᱵᱟᱭ ᱜᱟᱱᱚᱜ ᱠᱟᱱᱟ᱾ ᱥᱩᱫᱩ ᱢᱩᱫᱩ ᱜᱮ ᱟᱹᱪᱩᱨ ᱵᱟᱲᱟ ᱦᱩᱭᱱᱟ ᱥᱟᱨᱟᱫᱤᱱ ᱫᱷᱩᱨᱭᱟᱹ, ᱚᱱᱠᱟᱱᱟᱜ ᱪᱮᱫ ᱠᱟᱹᱢᱤ ᱦᱚᱸ ᱵᱟᱝ᱾ ᱟᱨ ᱡᱟᱜᱮ ᱥᱮᱨᱢᱟ ᱡᱟᱹᱲᱤ ᱦᱮᱡ ᱞᱮᱱ ᱛᱟᱵᱚᱱᱟ, ᱚᱱᱠᱟ ᱜᱮ ᱪᱮᱫ ᱠᱚ ᱢᱮᱱᱟ ᱠᱚ, ᱦᱩᱭᱮᱱᱟ᱾ ᱟᱨ ᱱᱩᱠᱩ ᱱᱚᱛᱮ ᱨᱮ ᱠᱚᱭᱮᱠᱴᱤ ᱵᱩᱥᱟᱹᱜ ᱢᱮᱱᱟᱜ ᱠᱚᱣᱟ, ᱢᱮᱨᱚᱢ ᱵᱩᱥᱟᱹᱜ ᱮᱸᱜᱟ ᱠᱚᱫᱚ ᱦᱟᱸᱜ ᱚᱱᱛᱮ ᱠᱚ ᱪᱟᱞᱟᱣ ᱠᱟᱱᱟ ᱠᱚ᱾ ᱱᱩᱠᱩ ᱱᱚᱰᱮ ᱵᱩᱥᱟᱹᱜ ᱵᱩᱥᱟᱹᱜ ᱠᱚ ᱟᱹᱪᱩᱨ ᱵᱟᱲᱟᱜ ᱠᱟᱱᱟ ᱠᱚ᱾ ᱱᱩᱠᱩ ᱱᱚᱰᱮ ᱯᱚᱱᱭᱟ ᱢᱮᱱᱟᱜ ᱠᱚᱣᱟ, ᱦᱟᱹᱱᱤ ᱢᱤᱫᱴᱟᱝ, ᱱᱩᱭ ᱢᱤᱫᱴᱟᱝ, ᱟᱨ ᱢᱤᱫᱴᱟᱝ ᱫᱚ ᱚᱲᱟᱜ ᱮ ᱪᱟᱞᱟᱣ ᱠᱟᱱᱟ᱾ ᱟᱨ ᱮᱸᱜᱟ ᱠᱚᱫᱚ ᱦᱟᱸᱜ ᱚᱱᱟ ᱞᱟᱴᱟ ᱠᱚᱨᱮ ᱜᱮᱠᱚ ᱟᱹᱪᱩᱨ ᱵᱟᱲᱟᱜ ᱠᱟᱱᱟ ᱠᱚ᱾ ᱦᱟᱱᱛᱮ ᱢᱟ ᱢᱟᱹᱨᱤᱪ ᱠᱚᱠᱚ ᱨᱚᱦᱚᱭ ᱠᱟᱫᱟ ᱟᱨ ᱥᱚᱵᱽᱡᱤ ᱠᱚ ᱠᱤᱪᱷᱩ ᱠᱚᱠᱚ ᱨᱚᱦᱚᱭ ᱵᱟᱲᱟ ᱟᱠᱟᱫᱟ ᱦᱟᱸᱜ᱾ ᱚᱱᱛᱮ ᱡᱩᱫᱤ ᱠᱚ ᱪᱟᱞᱟᱣ ᱟᱠᱟᱱ ᱠᱷᱟᱱ ᱦᱟᱸᱜ ᱚᱱᱛᱮ ᱜᱮᱧ ᱯᱟᱸᱡᱟ ᱵᱟᱲᱟ ᱠᱚᱣᱟ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱜᱼᱚ ᱱᱚᱣᱟ ᱠᱚᱨᱮ ᱠᱚᱯᱤ ᱠᱚ ᱨᱚᱦᱚᱭ ᱞᱮᱫᱟ ᱠᱚ, ᱟᱹᱰᱤ ᱡᱩᱛ ᱟᱠᱟᱱᱟ᱾ ᱟᱨ ᱯᱩᱨᱟᱹ ᱜᱮ ᱦᱚᱸᱜᱼᱚ ᱱᱚᱣᱟ ᱠᱚᱨᱮ ᱠᱤᱪᱷᱩ ᱦᱩᱲᱩ ᱠᱚ ᱨᱟᱠᱟᱵ ᱫᱟᱲᱮ ᱠᱟᱣᱫᱟ, ᱠᱤᱪᱷᱩ ᱫᱚ ᱵᱟᱠᱚ ᱨᱟᱠᱟᱵ ᱫᱟᱲᱮ ᱠᱟᱣᱫᱟ᱾ ᱚᱱᱟ ᱢᱟᱴᱷ ᱠᱚᱨᱮ ᱦᱚᱸ ᱠᱤᱪᱷᱩ ᱡᱟᱸᱜᱤ ᱨᱮᱜᱮ ᱢᱟᱱᱮ ᱡᱟᱨᱣᱟ ᱠᱟᱫᱟ ᱠᱚ, ᱡᱟᱣᱨᱟ ᱠᱟᱫᱟ ᱠᱚ, ᱚᱱᱟ ᱠᱚᱨᱮ ᱜᱮ ᱢᱮᱱᱟᱜ ᱛᱟᱠᱚ ᱚᱱᱠᱟ ᱦᱟᱱᱟ ᱵᱟᱹᱭᱦᱟᱹᱲ ᱠᱚᱨᱮ᱾ ᱟᱨ ᱠᱤᱪᱷᱩ ᱠᱤᱪᱷᱩ ᱡᱟᱭᱜᱟ ᱨᱮᱫᱚ ᱢᱮᱥᱤᱱ ᱛᱮᱠᱚ ᱤᱨ ᱦᱚᱪᱚ ᱠᱟᱫᱟ ᱠᱚ, ᱚᱱᱟ ᱠᱚᱫᱚ ᱢᱚᱴᱟᱢᱩᱴᱤ ᱴᱷᱤᱠ ᱜᱮᱭᱟ, ᱨᱟᱠᱟᱵ ᱟᱠᱟᱱᱟ᱾ ᱢᱤᱫ ᱪᱟᱱᱮᱥ ᱨᱮ ᱠᱟᱹᱢᱤ ᱦᱩᱭ ᱟᱠᱟᱱᱟ᱾ ᱟᱞᱮ ᱠᱚᱣᱟᱜ ᱦᱚᱸ ᱦᱟᱸᱜ ᱢᱮᱥᱤᱱ ᱛᱮᱜᱮ ᱤᱨ ᱞᱮᱱᱛᱮ ᱟᱹᱰᱤ ᱞᱚᱜᱚᱱ ᱫᱷᱟᱨᱟ ᱜᱮ ᱤᱭᱟᱹ ᱠᱟᱱᱟ᱾ ᱱᱚᱣᱟ ᱠᱚᱯᱤ ᱢᱟ ᱦᱟᱱᱮ ᱥᱤᱛᱩᱝ ᱮ ᱧᱟᱢ ᱮᱫᱟ, ᱦᱚᱸᱜᱼᱚᱭ ᱫᱟᱜ ᱮ ᱧᱟᱢ ᱠᱟᱫᱟ, ᱟᱹᱰᱤ ᱜᱮ ᱱᱟᱯᱟᱭ᱾ ᱱᱚᱣᱟ ᱫᱚ ᱟᱞᱮᱭᱟᱜ ᱫᱚ ᱵᱟᱝ ᱠᱟᱱᱟ ᱦᱟᱸᱜ, ᱦᱚᱲᱟᱜ ᱵᱟᱹᱫᱽ ᱜᱮ ᱱᱚᱣᱟ ᱠᱚᱫᱚ᱾ ᱟᱨ ᱡᱚᱛᱚ ᱜᱚᱴᱟ ᱫᱷᱟᱨᱮ ᱫᱚ ᱵᱟᱠᱚ ᱨᱚᱦᱚᱭ ᱟᱠᱟᱫᱟ, ᱠᱤᱪᱷᱩ ᱵᱟᱹᱠᱤ ᱠᱚ ᱫᱚᱦᱚ ᱟᱠᱟᱫᱟ, ᱠᱤᱪᱷᱩ ᱫᱷᱟᱨᱮ ᱠᱚ ᱨᱚᱦᱚᱭ ᱟᱠᱟᱫᱟ ᱠᱚ᱾ ᱟᱨ ᱟᱞᱮ ᱫᱤᱥᱚᱢ ᱥᱮᱱᱟᱜ ᱦᱚᱞᱟ ᱫᱚ ᱡᱷᱤᱯᱤᱨ ᱡᱷᱤᱯᱤᱨ ᱮ ᱫᱟᱜ ᱮᱫ ᱛᱟᱦᱮᱸᱫ, ᱛᱮᱦᱮᱧ ᱢᱟ ᱚᱱᱠᱟ ᱫᱚ ᱵᱟᱭ ᱫᱟᱜ ᱮᱫᱟᱭ, ᱢᱚᱴᱟᱢᱩᱴᱤ ᱨᱤᱢᱤᱞ ᱫᱚ ᱢᱮᱱᱟᱜᱼᱟ᱾ ᱦᱚᱸᱜᱼᱚ ᱱᱚᱝᱠᱟ ᱨᱤᱢᱤᱞ ᱠᱚ ᱢᱮᱱᱟᱜ ᱛᱟᱵᱚᱱᱟ, ᱫᱚᱢᱮ ᱡᱟᱹᱥᱛᱤ ᱥᱟᱺᱦᱤᱡ ᱫᱚ ᱵᱟᱹᱱᱩᱜ᱾ ᱤᱧ ᱫᱚ ᱱᱚᱛᱮ ᱛᱮ ᱦᱟᱸᱜ ᱤᱧ ᱛᱟᱲᱟᱢ ᱤᱫᱤᱭᱮᱫ ᱛᱟᱵᱚᱱᱟ, ᱩᱫᱩᱜ ᱟᱵᱚᱱᱟ ᱦᱟᱸᱜ ᱪᱮᱫᱠᱟ ᱠᱟᱫᱟᱭ᱾ ᱟᱨ ᱢᱮᱨᱚᱢ ᱫᱚ ᱦᱟᱸᱜ ᱞᱟᱴᱟ ᱠᱚᱨᱮ ᱜᱮ ᱢᱮᱱᱟᱜ ᱠᱚᱛᱤᱧᱟ, ᱚᱱᱟ ᱠᱷᱟᱹᱛᱤᱨ ᱛᱮ ᱱᱚᱛᱮ ᱧᱚᱜ ᱨᱮᱜᱮᱧ ᱦᱮᱡ ᱟᱠᱟᱱᱟ᱾ ᱟᱨ ᱟᱹᱰᱤ ᱵᱷᱟᱜᱮ ᱵᱩᱡᱷᱟᱹᱜ ᱠᱟᱱᱟ ᱦᱟᱸᱜ, ᱠᱮᱢᱨᱟ ᱟᱛᱮᱧ ᱟᱹᱪᱩᱨ ᱵᱟᱲᱟᱜ ᱠᱟᱱᱟ, ᱦᱚᱲ ᱠᱚᱠᱚ ᱠᱚᱭᱚᱜ ᱵᱟᱲᱟᱧ ᱠᱟᱱᱟ, ᱵᱷᱟᱜᱮ ᱫᱚ ᱵᱟᱝ ᱵᱩᱡᱷᱟᱹᱜ ᱠᱟᱱᱟ᱾ ᱦᱚᱲ ᱫᱚ ᱠᱮᱢᱨᱟ ᱵᱟᱝ ᱠᱚ ᱠᱩᱥᱤᱭᱟᱜ ᱠᱟᱱᱟ ᱱᱤᱭᱟᱹ ᱡᱩᱜᱽ ᱨᱮᱱ, ᱵᱟᱲᱟᱭᱟᱯᱮ ᱛᱚ᱾ ᱡᱟᱦᱟᱸᱭ ᱵᱞᱚᱜ ᱠᱚ ᱵᱮᱱᱟᱣᱟ ᱩᱱᱠᱩ ᱜᱮᱠᱚ ᱵᱟᱲᱟᱭᱟᱠᱚ ᱠᱮᱢᱨᱟ ᱪᱟᱹᱞᱩ ᱛᱤᱱᱟᱹᱜ ᱢᱩᱥᱠᱤᱞ ᱟᱱᱟᱜ ᱜᱮᱭᱟ, ᱟᱹᱰᱤ ᱢᱩᱥᱠᱤᱞ ᱟᱱᱟᱜ ᱜᱮᱭᱟ᱾ ᱫᱚᱢᱮ ᱫᱚ ᱵᱟᱭ ᱫᱟᱜ ᱟᱠᱟᱫᱟᱭ, ᱢᱚᱴᱟᱢᱩᱴᱤ ᱯᱷᱚᱥᱚᱞ ᱠᱷᱚᱛᱤ ᱞᱮᱠᱟ ᱫᱚᱭ ᱫᱟᱜ ᱟᱠᱟᱫᱟᱭ, ᱫᱚᱢᱮ ᱵᱟᱹᱲᱛᱤ ᱥᱟᱺᱦᱤᱡ ᱫᱚ ᱵᱟᱭ ᱫᱟᱜ ᱟᱠᱟᱫᱟᱭ᱾ ᱢᱟᱱᱮ ᱦᱚᱞᱟ ᱫᱚ ᱡᱷᱤᱯᱤᱨ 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 ᱡᱷᱤᱨᱤ ᱡᱷᱤᱨᱤ ᱫᱟᱜ ᱧᱩᱨᱦᱟᱹᱜ ᱠᱟᱱ ᱛᱟᱦᱮᱸᱫ᱾ ᱛᱮᱦᱮᱧ ᱫᱚ ᱥᱮᱛᱟᱜ ᱠᱷᱚᱱᱟᱜ ᱜᱮ ᱫᱟᱜ ᱫᱚ ᱵᱟᱝ ᱧᱩᱨᱦᱟᱹᱜ ᱠᱟᱱᱟ, ᱢᱚᱴᱟᱢᱩᱴᱤ ᱴᱷᱤᱠ ᱴᱷᱟᱠ ᱜᱮᱭᱟ᱾ ᱟᱨ ᱚᱭᱮᱫᱟᱨ ᱠᱚᱦᱚᱸ ᱪᱮᱫ ᱠᱚ ᱢᱮᱱᱟ ᱠᱚ, ᱱᱚᱝᱠᱟ ᱜᱮ ᱫᱚᱢᱮ ᱥᱟᱺᱦᱤᱡ ᱵᱮᱥ ᱥᱟᱺᱦᱤᱡ ᱫᱚ ᱦᱟᱸᱜ ᱵᱟᱹᱱᱩᱜᱼᱟ᱾ ᱟᱨ ᱯᱩᱨᱟᱹ ᱢᱟᱴᱷ ᱫᱷᱟᱨᱮᱧ ᱦᱮᱡ ᱟᱠᱟᱱ ᱛᱟᱵᱚᱱᱟ, ᱧᱮᱞ ᱫᱟᱲᱮᱭᱟᱜ ᱠᱟᱱᱟ ᱯᱮ ᱦᱚᱸᱜᱼᱚᱭ᱾ ᱱᱚᱛᱮ ᱨᱮᱜᱮ ᱦᱟᱸᱜ ᱤᱧ ᱛᱟᱦᱮᱸ ᱦᱟᱛᱟᱲᱚᱜᱼᱟ᱾ ᱢᱮᱨᱚᱢ ᱚᱱᱟ ᱞᱟᱴᱟ ᱨᱮ ᱢᱮᱱᱟᱜ ᱠᱚᱛᱤᱧᱟ ᱦᱟᱸᱜ, ᱩᱱᱠᱩ ᱠᱚᱜᱮ᱾ ᱜᱚᱴᱟ ᱫᱤᱱ ᱫᱚ ᱵᱞᱚᱜ ᱠᱚᱦᱚᱸ ᱵᱟᱹᱧ ᱥᱩᱴ ᱫᱟᱲᱮᱭᱟᱛᱟᱵᱚᱱ ᱠᱟᱱ ᱛᱟᱦᱮᱸᱫ, ᱟᱨ ᱠᱟᱹᱢᱤ ᱠᱚᱨᱮᱱᱟᱜ ᱪᱟᱯ ᱛᱟᱦᱮᱸ ᱠᱟᱱᱟ ᱟᱹᱰᱤ᱾ ᱥᱚᱢᱚᱭ ᱵᱤᱥᱮᱥ ᱫᱚ ᱠᱟᱹᱢᱤ ᱠᱚᱨᱮᱱᱟᱜ ᱪᱟᱯ ᱛᱟᱦᱮᱸ ᱞᱮᱱᱠᱷᱟᱱ ᱜᱮ ᱦᱟᱸᱜ ᱵᱟᱢ ᱵᱮᱱᱟᱣ ᱫᱟᱲᱮᱭᱟᱜᱼᱟ, ᱱᱚᱝᱠᱟᱱ ᱯᱚᱨᱤᱥᱛᱷᱤᱛᱤ ᱠᱚᱦᱚᱸ ᱧᱩᱨᱩᱜᱼᱟ᱾ ᱚᱱᱟ ᱛᱮᱜᱮ ᱟᱹᱰᱤ ᱫᱤᱱ ᱯᱚᱨᱮ ᱦᱟᱸᱜ ᱵᱞᱚᱜ ᱤᱧ ᱵᱮᱱᱟᱣᱮᱫ ᱛᱟᱵᱚᱱᱟ᱾ ᱟᱨ ᱪᱮᱱᱮᱞ ᱠᱚᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱪᱮᱫ ᱤᱧ ᱢᱮᱱᱟ, ᱥᱮᱭᱟᱨ ᱛᱟᱵᱚᱱ ᱯᱮ ᱜᱟᱛᱮ ᱠᱚᱴᱷᱮᱱ ᱱᱚᱣᱟ ᱵᱮᱥ ᱵᱟᱹᱲᱤᱡ ᱵᱞᱚᱜ, ᱵᱩᱜᱤ ᱵᱟᱹᱲᱤᱡ ᱡᱟᱦᱟᱸ ᱞᱮᱠᱟ ᱜᱮᱵᱚᱱ ᱵᱮᱱᱟᱣᱮᱫ, ᱥᱟᱯᱳᱨᱴ ᱮᱢ ᱛᱟᱵᱚᱱ ᱯᱮ, ᱥᱟᱯᱳᱨᱴ ᱫᱚ ᱵᱟᱝ, ᱥᱟᱯᱳᱨᱴ ᱮᱢ ᱛᱟᱵᱚᱱ ᱯᱮ᱾